ᱠᱟᱹᱦᱱᱤ ᱡᱷᱟᱱᱩᱢᱩᱱᱤ᱾ ᱞᱟᱹᱭ ᱮᱫᱟᱭ ᱥᱨᱟᱵᱚᱱᱤ ᱠᱤᱥᱠᱩ᱾ ᱡᱷᱟᱱᱩᱢᱩᱱᱤ᱾ ᱥᱮᱛᱟᱜ ᱨᱮ ᱡᱟᱹᱯᱤᱫ ᱠᱷᱚᱱ ᱵᱮᱨᱮᱫ ᱛᱮ ᱟᱹᱰᱤᱧ ᱵᱤᱞᱚᱢ ᱮᱱᱟ᱾ ᱞᱟᱜᱮ ᱫᱷᱟᱨᱟ ᱠᱚᱞᱮᱡᱽ ᱥᱮᱱᱚᱜ ᱞᱟᱹᱜᱤᱫ ᱤᱧ ᱥᱟᱹᱛ ᱥᱟᱯᱲᱟᱣ ᱜᱚᱫ ᱟᱠᱟᱱᱟ᱾ ᱚᱲᱟᱜ ᱠᱷᱚᱱ ᱩᱰᱩᱠ ᱠᱟᱛᱮ ᱥᱚᱡᱷᱮ ᱵᱟᱥ ᱥᱴᱮᱱᱰ ᱤᱧ ᱢᱚᱦᱰᱟᱭᱮᱱᱟ᱾ ᱵᱟᱥ ᱦᱚᱸ ᱥᱮᱴᱮᱨ ᱛᱮ ᱟᱹᱰᱤ ᱛᱮᱫ ᱜᱮ ᱵᱤᱞᱚᱢ ᱮᱱᱟ᱾ ᱵᱟᱥ ᱥᱮᱴᱮᱨ ᱥᱟᱶᱛᱮ ᱵᱟᱥ ᱨᱮ ᱫᱮᱡ ᱠᱟᱛᱮᱧ ᱧᱮᱞ ᱠᱮᱫᱟ ᱢᱤᱫᱴᱟᱝ ᱥᱤᱴ ᱯᱷᱟᱸᱠᱟ ᱜᱮᱭᱟ᱾ ᱟᱫᱚ ᱚᱸᱰᱮ ᱪᱟᱞᱟᱣ ᱠᱟᱛᱮᱧ ᱫᱩᱲᱩᱵ ᱮᱱᱟ᱾ ᱫᱤᱥᱟᱹ ᱠᱤᱫᱟᱹᱧ ᱢᱤᱫᱴᱟᱝ ᱟᱭᱳ ᱦᱚᱲ ᱫᱚᱢᱮᱭ ᱨᱟᱨᱟᱜ ᱠᱟᱱᱟ᱾ ᱩᱱᱤ ᱥᱩᱨ ᱨᱮ ᱫᱩᱲᱩᱵ ᱟᱠᱟᱱ ᱠᱩᱲᱤ ᱜᱤᱫᱽᱨᱟᱹ ᱩᱱᱤ ᱛᱷᱤᱨ ᱦᱚᱪᱚ ᱨᱮᱭᱟᱜ ᱮ ᱠᱩᱨᱩᱢᱩᱴᱩᱭᱮᱫᱟ᱾ ᱤᱧᱟᱜ ᱢᱚᱱᱮ ᱞᱟᱹᱭ ᱮᱫᱟ ᱩᱱᱠᱤᱱ ᱫᱚ ᱮᱸᱜᱟ ᱦᱚᱱ ᱠᱟᱱᱟ ᱠᱤᱱ, ᱵᱟᱝᱠᱷᱟᱱ ᱪᱮᱫᱟᱜ ᱩᱱᱤ ᱟᱭᱳ ᱦᱚᱲᱟᱜ ᱢᱮᱫ ᱫᱟᱜ ᱮ ᱡᱚᱫ ᱛᱟᱭᱟ? ᱚᱱᱟ ᱫᱩᱠᱷᱟᱹᱞᱤ ᱪᱤᱛᱟᱹᱨ ᱧᱮᱞ ᱠᱟᱛᱮᱧ ᱠᱩᱞᱤ ᱠᱮᱫ ᱠᱤᱱᱟ, "ᱦᱚᱯᱚᱱ ᱟᱭᱳ, ᱦᱚᱯᱚᱱ ᱟᱭᱳ, ᱪᱮᱫᱟᱜ ᱮᱢ ᱨᱟᱨᱟᱜ ᱠᱟᱱᱟ?" ᱩᱱᱤ ᱨᱟᱜ ᱨᱟᱜ ᱛᱮ ᱛᱮᱞᱟᱭ ᱮᱢ ᱠᱮᱫᱟ, "ᱮ ᱵᱤᱴᱤ, ᱟᱹᱞᱤᱧ ᱮᱸᱜᱟ ᱦᱚᱱᱟᱜ ᱫᱚ ᱟᱹᱰᱤ ᱫᱩᱠ ᱢᱮᱱᱟᱜ ᱛᱟᱹᱞᱤᱧᱟ᱾ ᱢᱮᱱᱠᱷᱟᱱ ᱟᱢ ᱫᱚᱢ ᱚᱠᱚᱭ ᱠᱟᱱᱟ ᱵᱤᱴᱤ? ᱚᱠᱚᱭ ᱦᱚᱸᱛᱚ ᱱᱚᱝᱠᱟᱱ ᱫᱩᱠ ᱠᱟᱛᱷᱟ ᱵᱟᱝ ᱠᱚ ᱠᱩᱞᱤ ᱟᱠᱟᱫ ᱞᱤᱧᱟ᱾ ᱦᱚᱯᱚᱱ ᱟᱭᱳ, ᱤᱧ ᱦᱚᱸ ᱟᱢᱤᱡ ᱦᱚᱯᱚᱱ ᱮᱨᱟ ᱞᱮᱠᱟᱜᱮ ᱢᱚᱱᱮᱧ ᱢᱮ᱾ ᱤᱧ ᱟᱹᱵᱤᱱᱟᱜ ᱱᱚᱣᱟ ᱨᱟᱜ ᱢᱮᱫᱦᱟ ᱧᱮᱞ ᱠᱟᱛᱮ ᱢᱚᱱᱮ ᱵᱟᱹᱧ ᱥᱟᱢᱵᱲᱟᱣ ᱫᱟᱲᱮᱭᱟᱜ ᱛᱮ ᱟᱢ ᱠᱩᱞᱤ ᱛᱤᱧ ᱵᱟᱫᱽᱫᱷᱚᱭᱮᱱᱟ᱾ ᱥᱟᱹᱨᱤᱜᱮ ᱵᱤᱴᱤ, ᱟᱢ ᱫᱚ ᱱᱩᱱᱟᱹᱜ ᱢᱚᱱᱮ ᱡᱤᱣᱤ ᱟᱯᱱᱟᱨ ᱟᱛᱮᱢ ᱠᱩᱞᱤ ᱠᱤᱫᱤᱧᱟ, ᱪᱮᱫ ᱤᱧ ᱞᱟᱹᱭᱟ? ᱟᱹᱞᱤᱧᱟᱜ ᱱᱚᱣᱟ ᱫᱩᱠᱷᱟᱹᱞᱤ ᱡᱤᱭᱚᱱ ᱨᱮᱱᱟᱜ ᱠᱟᱛᱷᱟ ᱞᱟᱹᱭᱟᱹᱧ ᱥᱮ ᱵᱟᱹᱧ ᱞᱟᱹᱭᱟ? ᱢᱚᱱᱮ ᱫᱚᱦᱟ ᱵᱚᱦᱟᱜ ᱠᱟᱱ ᱛᱤᱧᱟ᱾ ᱢᱮᱱᱠᱷᱟᱱ ᱪᱮᱫ ᱤᱧ ᱪᱤᱠᱟᱹᱭᱟ? ᱱᱚᱣᱟ ᱢᱚᱱᱮ ᱡᱤᱣᱤ ᱟᱛᱮ ᱟᱫᱚ ᱵᱟᱝ ᱛᱟᱦᱮᱱ ᱥᱟᱱᱟᱧ ᱠᱟᱱᱟ᱾ ᱟᱫᱚ ᱱᱩᱭ ᱜᱤᱫᱽᱨᱟᱹᱣᱟᱜ ᱢᱮᱫᱦᱟ ᱧᱮᱞ ᱠᱟᱛᱮ ᱤᱧ ᱜᱚᱴᱟ ᱠᱮᱫᱟ, ᱡᱟᱦᱟᱸ ᱞᱮᱠᱟ ᱠᱟᱛᱮ ᱜᱤᱧ ᱦᱟᱨᱟ ᱵᱩᱨᱩᱭᱮᱭᱟ᱾ ᱱᱟᱢᱟᱞ ᱫᱤᱥᱚᱢ ᱵᱤᱱ ᱪᱟᱞᱟᱜ ᱠᱟᱱᱟ, ᱢᱮᱱᱠᱷᱟᱱ ᱨᱟᱜ ᱨᱚᱫᱷᱚᱱ ᱟᱛᱮ ᱫᱚ ᱪᱮᱫᱟᱜ? ᱟᱨ ᱪᱮᱫ ᱮᱢᱚᱱ ᱫᱩᱠ ᱟᱱᱟᱴ ᱮᱴᱠᱮᱴᱚᱬᱮ ᱯᱟᱲᱟᱣᱟᱜ ᱵᱤᱱᱟ ᱱᱟᱢᱟᱞ ᱫᱤᱥᱚᱢ ᱵᱤᱱ ᱪᱟᱞᱟᱜ ᱠᱟᱱᱟ?" ᱩᱱᱨᱮ ᱩᱱᱤ ᱟᱭᱳ ᱦᱚᱲ ᱛᱮᱞᱟᱭ ᱮᱢ ᱠᱮᱫᱟ, "ᱟᱹᱞᱤᱧ ᱫᱚ ᱵᱤᱴᱤ ᱨᱮᱸᱜᱮᱡ ᱱᱟᱪᱟᱨ ᱦᱚᱲ ᱠᱟᱱᱟᱞᱤᱧ᱾ ᱡᱤᱭᱚᱱ ᱨᱮ ᱟᱹᱰᱤ ᱫᱩᱠ ᱛᱟᱹᱞᱤᱧ᱾ ᱟᱹᱞᱤᱧ ᱨᱮᱱ ᱫᱚ ᱚᱠᱚᱭ ᱦᱚᱸ ᱵᱟᱹᱱᱩᱜ ᱟᱠᱟᱫ ᱠᱚᱣᱟ, ᱮᱠᱞᱟ ᱜᱮᱭᱟᱞᱤᱧ᱾ ᱟᱨ ᱱᱚᱝᱠᱟ ᱦᱟᱞᱚᱛ ᱨᱮ ᱟᱞᱮ ᱟᱛᱳ ᱦᱚᱲ ᱟᱛᱳ ᱠᱷᱚᱱ ᱠᱚ ᱞᱟᱜᱟ ᱧᱤᱨ ᱟᱠᱟᱫ ᱞᱤᱧᱟ᱾" "ᱢᱮᱱᱠᱷᱟᱱ ᱪᱮᱫᱟᱜ ᱦᱚᱯᱚᱱ ᱟᱭᱳ, ᱪᱮᱫᱟᱜ ᱠᱚ ᱞᱟᱜᱟ ᱧᱤᱨ ᱟᱠᱟᱫ ᱵᱤᱱᱟ?" ᱟᱫᱚ ᱩᱱᱤ ᱟᱭᱳ ᱦᱚᱲ ᱞᱟᱹᱭ ᱮ ᱮᱛᱚᱦᱚᱵ ᱠᱮᱫᱟ, "ᱟᱞᱮ ᱟᱛᱳ ᱫᱚ ᱥᱤᱨᱚᱢ ᱜᱷᱩᱴᱩ, ᱚᱱᱟ ᱟᱛᱳ ᱨᱮᱜᱮᱞᱤᱧ ᱛᱟᱦᱮᱱ ᱛᱟᱦᱮᱸᱫ᱾ ᱟᱞᱮᱭᱟᱜ ᱢᱤᱫᱴᱟᱝ ᱟᱹᱰᱤ ᱱᱟᱯᱟᱭ, ᱟᱹᱰᱤ ᱥᱩᱞᱩᱠ ᱜᱷᱟᱨᱚᱸᱡᱽ ᱛᱟᱦᱮᱸ ᱠᱟᱱᱟ᱾ ᱚᱱᱟ ᱜᱷᱟᱨᱚᱸᱡᱽ ᱨᱮ ᱟᱞᱮ ᱯᱮᱱᱮ ᱦᱚᱲ ᱜᱮᱞᱮ ᱛᱟᱦᱮᱸ ᱠᱟᱱᱟ, ᱢᱟᱹᱭ, ᱢᱟᱹᱭ ᱟᱯᱟᱛ ᱟᱨ ᱤᱧ᱾ ᱢᱟᱹᱭ ᱟᱯᱟᱛ ᱫᱚ ᱜᱟᱹᱰᱤ ᱰᱨᱟᱭᱵᱷᱟᱨ ᱮ ᱛᱟᱦᱮᱸ ᱠᱟᱱᱟ᱾ ᱢᱤᱫ ᱫᱤᱱ ᱯᱟᱹᱨᱣᱟᱹ ᱧᱩ ᱠᱟᱛᱮ ᱜᱟᱹᱰᱤᱭᱮ ᱞᱟᱜᱟᱭᱮᱫ ᱛᱟᱦᱮᱸᱫᱼᱟ ᱟᱨ ᱯᱟᱹᱨᱣᱟᱹ ᱧᱩ ᱠᱟᱛᱮ ᱜᱮ ᱠᱟᱞ ᱫᱚ ᱦᱩᱭᱮᱱ ᱛᱟᱭᱟ᱾ ᱢᱟᱹᱭ ᱟᱯᱟᱛ ᱵᱚᱸᱜᱟ ᱫᱤᱥᱚᱢ ᱛᱮ ᱪᱟᱞᱟᱣᱮᱱ 2 ᱥᱮᱨᱢᱟ ᱦᱩᱭ ᱜᱚᱫ ᱟᱠᱟᱱᱟ᱾ ᱚᱱᱟ ᱛᱟᱭᱚᱢ ᱠᱷᱟᱱ ᱜᱮ ᱟᱹᱞᱤᱧᱟᱜ ᱡᱤᱭᱚᱱ ᱨᱮ ᱦᱮᱸᱫᱮ ᱨᱤᱢᱤᱞ ᱜᱩᱨᱞᱟᱹᱣ ᱦᱮᱡ ᱮᱱᱟ᱾ ᱩᱱᱨᱮ ᱤᱧᱤᱧ ᱠᱩᱞᱤ ᱠᱮᱫᱮᱭᱟ, "ᱚᱠᱟ ᱞᱮᱠᱟᱱ ᱦᱮᱸᱫᱮ ᱨᱤᱢᱤᱞ ᱦᱚᱯᱚᱱ ᱟᱭᱳ?" ᱟᱫᱚ ᱢᱮᱱᱮ ᱮᱛᱚᱦᱚᱵ ᱠᱮᱫᱟ, "ᱵᱤᱴᱤ ᱟᱡ ᱵᱟᱵᱟ ᱵᱚᱸᱜᱟ ᱛᱟᱞᱟ ᱛᱟᱭᱚᱢ ᱠᱷᱚᱱ ᱜᱮ ᱟᱹᱞᱤᱧᱟᱜ ᱡᱤᱭᱚᱱ ᱫᱚ ᱟᱹᱰᱤ ᱮᱴᱠᱮᱴᱚᱬᱮ ᱛᱮ ᱠᱷᱟᱸᱰᱟᱜ ᱠᱟᱱ ᱛᱟᱦᱮᱸᱫᱼᱟ᱾ ᱢᱤᱫ ᱫᱤᱱ ᱫᱟᱠᱟ ᱢᱮᱱᱟᱜ ᱠᱷᱟᱱ ᱩᱛᱩ ᱵᱟᱹᱱᱩᱜ᱾ ᱫᱤᱱᱟᱹᱢ ᱫᱤᱱ ᱱᱚᱝᱠᱟ ᱱᱚᱝᱠᱟ ᱛᱮᱜᱮ ᱫᱤᱱ ᱠᱚ ᱯᱟᱨᱚᱢᱚᱜ ᱠᱟᱱ ᱛᱟᱦᱮᱸᱫᱼᱟ᱾ ᱟᱫᱚ ᱢᱚᱱᱮᱧ ᱜᱚᱴᱟ ᱠᱮᱫᱟ, ᱟᱛᱳ ᱦᱚᱲᱟᱜ ᱵᱟᱹᱫᱽ ᱵᱟᱹᱭᱦᱟᱹᱲ ᱠᱟᱹᱢᱤᱧ ᱪᱟᱞᱟᱜᱼᱟ᱾ ᱢᱤᱫ ᱫᱤᱱ ᱟᱞᱮ ᱟᱛᱳ ᱨᱤᱱᱤᱡ ᱢᱚᱝᱜᱚᱞ ᱢᱟᱹᱡᱷᱤ ᱦᱚᱯᱚᱱ ᱚᱱᱚᱱᱛᱚ ᱵᱟᱹᱵᱩ ᱟᱞᱮ ᱚᱲᱟᱜ ᱛᱮ ᱠᱟᱹᱢᱤᱱ ᱯᱟᱸᱡᱟᱭ ᱦᱮᱡ ᱮᱱᱟ᱾ ᱚᱱᱚᱱᱛᱚ ᱵᱟᱹᱵᱩ ᱛᱟᱠᱚ ᱫᱚ ᱪᱟᱹᱥᱤ ᱠᱤᱥᱟᱹᱲ ᱦᱚᱲ ᱠᱟᱱᱟ ᱠᱚ᱾ ᱵᱟᱨ ᱵᱚᱭᱦᱟᱜ ᱟᱹᱠᱤᱱ, ᱚᱱᱚᱱᱛᱚ ᱵᱟᱹᱵᱩ ᱟᱨ ᱨᱟᱦᱤ ᱢᱟᱹᱭ᱾ ᱚᱱᱚᱱᱛᱚ ᱵᱟᱹᱵᱩ ᱜᱮᱭ ᱢᱟᱨᱟᱝᱟ ᱟᱨ ᱤᱧ ᱫᱚ ᱱᱩᱠᱤᱱ ᱦᱤᱞᱤ ᱢᱮᱱᱛᱮ ᱠᱤᱱ ᱦᱚᱦᱚᱣᱟᱹᱧ ᱛᱟᱦᱮᱸᱫᱼᱟ᱾ ᱤᱧ ᱫᱚ ᱥᱟᱹᱜᱟᱹᱭ ᱛᱮ ᱩᱱᱠᱤᱱ ᱨᱮᱱ ᱦᱤᱞᱤᱧ ᱦᱩᱭᱩᱜ ᱨᱮᱦᱚᱸ, ᱩᱱᱠᱤᱱ ᱫᱚ ᱟᱯᱱᱟᱨ ᱢᱤᱫ ᱞᱟᱡ ᱵᱚᱭᱦᱟ ᱢᱟᱨᱟᱝ ᱫᱟᱹᱭ ᱞᱮᱠᱟ ᱜᱮᱠᱤᱱ ᱢᱟᱱᱟᱣ ᱵᱟᱛᱟᱣᱤᱧ ᱛᱟᱦᱮᱸᱫᱼᱟ᱾ ᱤᱧᱤᱧ ᱢᱮᱱ ᱠᱮᱫᱟ, "ᱱᱚᱣᱟ ᱢᱟ ᱱᱟᱯᱟᱭ ᱠᱟᱛᱷᱟ ᱠᱟᱱᱟ, ᱛᱚᱵᱮ ᱠᱷᱟᱱ ᱮᱴᱠᱮᱴᱚᱬᱮ ᱫᱚ ᱚᱠᱟᱨᱮ?" ᱮᱴᱠᱮᱴᱚᱬᱮ ᱫᱚ ᱛᱟᱦᱮᱸ ᱠᱟᱱᱟ ᱵᱤᱴᱤ, ᱚᱱᱚᱱᱛᱚ ᱵᱟᱹᱵᱩ ᱫᱚ ᱫᱤᱱᱟᱹᱢ ᱫᱤᱱ ᱦᱟᱺᱰᱤ ᱯᱟᱹᱨᱣᱟᱹ ᱨᱮ ᱡᱚᱵᱮ ᱠᱚᱜ ᱠᱟᱱ ᱛᱟᱦᱮᱸᱫ ᱟᱭ᱾ ᱱᱩᱭᱟᱜ ᱱᱚᱣᱟ ᱫᱚᱥᱟ ᱧᱮᱞ ᱠᱟᱛᱮ ᱢᱟᱹᱡᱷᱤ ᱦᱚᱯᱚᱱ ᱵᱟ ᱟᱨ ᱦᱚᱯᱚᱱ ᱟᱭᱳ ᱛᱟᱹᱠᱤᱱ ᱟᱹᱰᱤ ᱪᱤᱱᱛᱟᱹ ᱨᱮᱠᱤᱱ ᱯᱟᱲᱟᱣ ᱮᱱᱟ ᱟᱨ ᱵᱷᱟᱹᱵᱤᱛ ᱠᱮᱫᱟ ᱠᱤᱱ, ᱟᱹᱠᱤᱱᱤᱡ ᱦᱚᱯᱚᱱ ᱡᱩᱫᱤ ᱵᱟᱹᱦᱩ ᱠᱤᱱ ᱟᱹᱜᱩᱣᱟᱭᱟ, ᱯᱟᱞᱮ ᱱᱚᱣᱟ ᱦᱟᱺᱰᱤ ᱯᱟᱹᱨᱣᱟᱹ ᱧᱩᱭ ᱵᱟᱹᱜᱤᱭᱟ᱾ ᱱᱚᱣᱟ ᱠᱟᱛᱷᱟ ᱩᱭᱦᱟᱹᱨ ᱠᱟᱛᱮ ᱢᱟᱹᱡᱷᱤ ᱦᱚᱯᱚᱱ ᱵᱟ ᱟᱨ ᱦᱚᱯᱚᱱ ᱟᱭᱳ ᱛᱟᱹᱠᱤᱱ ᱨᱟᱭᱵᱟᱨ ᱠᱤᱱ ᱥᱟᱵ ᱠᱮᱫᱮᱭᱟ᱾ ᱵᱟᱹᱦᱩ ᱧᱮᱞ ᱵᱟᱲᱟ ᱠᱟᱛᱮ ᱵᱟᱱᱟᱨ ᱚᱲᱟᱜ ᱨᱮᱱ ᱦᱚᱲ ᱠᱩᱥᱤ ᱵᱟᱹᱥᱤᱭᱮᱱ ᱛᱮ ᱵᱟᱯᱞᱟ ᱵᱟᱹᱦᱩ ᱠᱚ ᱟᱹᱜᱩ ᱟᱫᱮᱭᱟ᱾ ᱵᱟᱯᱞᱟ 2 ᱥᱮᱨᱢᱟ ᱛᱟᱭᱚᱢ ᱜᱮ ᱟᱨᱦᱚᱸ ᱞᱟᱦᱟ ᱞᱮᱠᱟ ᱜᱮ ᱦᱟᱺᱰᱤ ᱯᱟᱹᱨᱣᱟᱹ ᱧᱩᱭᱮ ᱮᱛᱚᱦᱚᱵ ᱠᱮᱫᱟ ᱟᱨ ᱚᱲᱟᱜ ᱨᱮ ᱦᱮᱡ ᱠᱟᱛᱮ ᱟᱡ ᱵᱟᱹᱦᱩ ᱫᱚᱢᱮᱭ ᱫᱟᱞᱮ ᱛᱟᱦᱮᱸᱫᱼᱟ᱾ ᱱᱚᱣᱟ ᱠᱷᱟᱹᱛᱤᱨ ᱛᱮ ᱫᱤᱱᱟᱹᱢ ᱜᱮ ᱚᱱᱚᱱᱛᱚ ᱵᱟᱹᱵᱩ ᱵᱟᱹᱦᱩ ᱟᱡ ᱟᱭᱳ ᱵᱟᱵᱟ ᱚᱲᱟᱜ ᱩᱥᱟᱹᱫ ᱮ ᱫᱟᱹᱲ ᱛᱟᱦᱮᱸᱫ ᱟᱨ ᱱᱚᱣᱟ ᱠᱷᱟᱹᱛᱤᱨ ᱛᱮ ᱫᱤᱱᱟᱹᱢ ᱜᱮ ᱚᱱᱚᱱᱛᱚ ᱵᱟᱹᱵᱩ ᱵᱟᱹᱦᱩ ᱟᱡ ᱵᱟᱵᱟ ᱛᱟᱠᱚ ᱟᱛᱳ ᱨᱮᱱ ᱢᱟᱹᱡᱷᱤ ᱢᱚᱬᱮ ᱦᱚᱲ ᱟᱛᱮᱫ ᱚᱱᱚᱱᱛᱚ ᱵᱟᱹᱵᱩ ᱵᱤᱪᱟᱹᱨ ᱠᱚ ᱫᱩᱲᱩᱵ ᱵᱟᱲᱟ ᱟᱠᱟᱣᱫᱮᱭᱟ, ᱢᱮᱱᱠᱷᱟᱱ ᱮᱱᱛᱮ ᱨᱮᱦᱚᱸ ᱵᱟᱭ ᱟᱹᱠᱤᱞ ᱞᱮᱱᱟ᱾ ᱚᱱᱚᱱᱛᱚ ᱵᱟᱹᱵᱩ ᱛᱟᱠᱚᱣᱟᱜ ᱚᱲᱟᱜ ᱫᱚ ᱞᱟᱛᱟᱨ ᱠᱩᱞᱦᱤ ᱨᱮ ᱛᱟᱠᱚ ᱟᱨ ᱟᱹᱞᱤᱧᱟᱜ ᱚᱲᱟᱜ ᱫᱚ ᱛᱟᱞᱟ ᱠᱩᱞᱦᱤ ᱨᱮ᱾ ᱪᱮᱛᱟᱱ ᱠᱩᱞᱦᱤ ᱥᱮᱫ ᱠᱷᱚᱱ ᱯᱟᱹᱨᱣᱟᱹ ᱧᱩ ᱠᱟᱛᱮ ᱟᱠᱚᱣᱟᱜ ᱚᱲᱟᱜ ᱞᱟᱛᱟᱨ ᱠᱩᱞᱦᱤ ᱥᱮᱫ ᱮ ᱨᱩᱣᱟᱹᱲ ᱡᱚᱦᱚᱜ ᱟᱞᱮ ᱚᱲᱟᱜ ᱫᱚᱭ ᱵᱚᱞᱚ ᱛᱚᱨᱟᱜ ᱛᱟᱦᱮᱸᱫ ᱟᱭ᱾ ᱟᱨ ᱱᱚᱝᱠᱟ ᱠᱟᱛᱮ ᱜᱮ ᱫᱤᱱᱟᱹᱢ ᱫᱤᱱ ᱯᱟᱹᱨᱣᱟᱹ ᱧᱩ ᱧᱩ ᱛᱮ ᱦᱚᱲᱢᱚ ᱵᱟᱹᱲᱤᱡ ᱦᱤᱡᱩᱜ ᱠᱟᱱ ᱛᱟᱭ ᱛᱟᱦᱮᱸᱫ᱾ ᱟᱨ ᱚᱱᱠᱟ ᱚᱱᱠᱟ ᱛᱮᱜᱮ ᱟᱡᱟᱨ ᱨᱮ ᱯᱟᱲᱟᱣᱮᱱ ᱛᱮ ᱜᱚᱡ ᱮᱱᱟ᱾ ᱱᱚᱣᱟ ᱫᱩᱠᱷᱟᱹᱞᱤ ᱠᱟᱛᱷᱟ ᱟᱸᱡᱚᱢ ᱠᱟᱛᱮ ᱠᱩᱞᱤ ᱠᱮᱫᱮᱭᱟᱹᱧ, ᱚᱲᱟᱜ ᱨᱮᱱ ᱦᱚᱲ ᱠᱚᱫᱚ ᱵᱟᱠᱚ ᱢᱟᱱᱟᱭᱮ ᱠᱟᱱ ᱛᱟᱦᱮᱸᱫᱼᱟ? ᱢᱟᱱᱟᱭᱮ ᱠᱟᱱ ᱛᱟᱦᱮᱸᱫ ᱟᱠᱚ, ᱢᱮᱱᱠᱷᱟᱱ ᱠᱟᱛᱷᱟ ᱜᱮ ᱵᱟᱭ ᱟᱸᱡᱚᱢ ᱛᱟᱦᱮᱸᱫ᱾ ᱟᱨ ᱚᱠᱚᱭᱟᱜ ᱠᱟᱛᱷᱟ ᱦᱚᱸ ᱵᱟᱭ ᱟᱸᱡᱚᱢ ᱞᱮᱫ ᱛᱮ ᱦᱟᱺᱰᱤ ᱯᱟᱹᱨᱣᱟᱹ ᱜᱮ ᱡᱤᱣᱤ ᱤᱫᱤ ᱠᱮᱫ ᱛᱟᱭᱟ᱾ ᱟᱨ ᱱᱚᱛᱮ ᱤᱧ ᱦᱚᱸ ᱫᱤᱱᱟᱹᱢ ᱫᱤᱱ ᱚᱱᱚᱱᱛᱚ ᱵᱟᱹᱵᱩ ᱛᱟᱠᱚᱣᱟᱜ ᱵᱟᱹᱫᱽ ᱵᱟᱹᱭᱦᱟᱹᱲ ᱨᱮ ᱠᱟᱹᱢᱤᱧ ᱪᱟᱞᱟᱣᱮᱱ ᱛᱟᱭᱚᱢ ᱠᱷᱚᱱ ᱜᱮ ᱫᱤᱱ ᱫᱤᱱ ᱛᱮ ᱩᱱᱠᱩ ᱥᱟᱞᱟᱜ ᱵᱷᱟᱜᱮ ᱥᱟᱹᱜᱟᱹᱭ ᱡᱚᱲᱟᱣ ᱮᱱᱟ᱾ ᱚᱱᱟ ᱧᱮᱞᱛᱮ ᱟᱛᱳ ᱨᱮᱱ ᱠᱩᱲᱤ ᱦᱚᱯᱚᱱ ᱠᱚ ᱪᱟᱲᱯᱟᱴᱟᱣ ᱠᱮᱫᱟ ᱡᱮ ᱚᱱᱚᱱᱛᱚ ᱵᱟᱹᱵᱩ ᱥᱟᱞᱟᱜ ᱤᱧᱟᱹᱜ ᱵᱟᱹᱲᱤᱡ ᱥᱟᱹᱜᱟᱹᱭ ᱡᱚᱲᱟᱣ ᱞᱮᱱᱟ ᱢᱮᱱᱛᱮ᱾ ᱟᱨ ᱚᱱᱚᱱᱛᱚ ᱵᱟᱹᱵᱩ ᱵᱟᱹᱦᱩ ᱦᱚᱸ ᱮᱴᱟᱜ ᱦᱚᱲᱟᱜ ᱠᱟᱛᱷᱟ ᱛᱮᱭ ᱪᱟᱞᱟᱣ ᱮᱱᱟ᱾ ᱠᱟᱹᱡ ᱦᱚᱸ ᱩᱭᱦᱟᱹᱨ ᱪᱤᱱᱛᱟᱹ ᱠᱟᱛᱮ ᱵᱟᱭ ᱧᱮᱞ ᱞᱮᱫᱟ᱾ ᱩᱱᱠᱩ ᱠᱚᱣᱟᱜ ᱠᱟᱛᱷᱟ ᱜᱮ ᱦᱮᱸ ᱥᱟᱹᱨᱤᱭᱟᱫᱟ᱾ ᱟᱛᱳ ᱨᱮᱱ ᱦᱚᱲ ᱠᱚ ᱤᱧ ᱧᱩᱛᱩᱢ ᱛᱮ ᱩᱱᱤᱭᱟᱜ ᱞᱩᱛᱩᱨ ᱨᱮ ᱵᱤᱥ ᱠᱚ ᱫᱩᱞ ᱟᱫᱮᱭᱟ᱾ ᱟᱨ ᱩᱱᱤ ᱦᱚᱸ ᱤᱧ ᱪᱮᱛᱟᱱ ᱨᱮ ᱟᱹᱰᱤ ᱡᱟᱹᱥᱛᱤ ᱜᱮ ᱨᱟᱸᱜᱟᱣ ᱮᱱᱟ᱾ ᱟᱞᱮ ᱟᱛᱳ ᱦᱚᱲ ᱦᱚᱸ ᱚᱱᱠᱟᱱ ᱛᱟᱠ ᱜᱮᱠᱚ ᱯᱟᱸᱡᱟ ᱵᱟᱲᱟᱭᱮᱫ ᱛᱟᱦᱮᱸ ᱠᱟᱱᱟ᱾ ᱟᱨ ᱱᱚᱣᱟ ᱛᱟᱠ ᱩᱱᱠᱩ ᱵᱟᱠᱚ ᱵᱟᱹᱜᱤᱭᱟᱫᱟ᱾ ᱢᱤᱫ ᱫᱤᱱ ᱚᱱᱚᱱᱛᱚ ᱵᱟᱹᱵᱩ ᱵᱟᱹᱦᱩ ᱟᱞᱮ ᱟᱛᱳ ᱨᱮᱱ ᱥᱟᱱᱟᱢ ᱦᱚᱲ ᱠᱚᱭ ᱡᱟᱣᱨᱟ ᱟᱹᱫᱤᱧ ᱛᱮ ᱟᱨ ᱟᱛᱳ ᱦᱚᱲ ᱥᱟᱢᱟᱝ ᱨᱮ ᱤᱧᱤᱡ ᱵᱤᱴᱤ ᱛᱤᱧ ᱥᱟᱢᱟᱝ ᱨᱮ ᱰᱟᱹᱱ ᱠᱚ ᱫᱳᱥ ᱠᱤᱫᱤᱧᱟ᱾ ᱟᱛᱳ ᱦᱚᱲ ᱟᱨ ᱦᱚᱸ ᱢᱤᱫ ᱢᱤᱫ ᱛᱮ ᱞᱟᱹᱭ ᱠᱚ ᱮᱛᱚᱦᱚᱵ ᱠᱮᱫᱟ, ᱡᱷᱟᱱᱚᱢᱩᱱᱤ ᱥᱟᱞᱟᱜ ᱚᱱᱚᱱᱛᱚ ᱵᱟᱹᱵᱩᱣᱟᱜ ᱫᱩᱞᱟᱹᱲ ᱥᱟᱹᱜᱟᱹᱭ ᱛᱟᱦᱮᱸ ᱠᱟᱱ ᱛᱟᱭᱟ᱾ ᱡᱷᱟᱱᱚᱢᱩᱱᱤ ᱫᱚ ᱚᱱᱚᱱᱛᱚ ᱵᱟᱹᱵᱩ ᱵᱟᱭ ᱟᱯᱱᱟᱨ ᱫᱟᱲᱮᱭᱟᱫᱮ ᱛᱮ ᱤᱱᱟᱹ ᱠᱷᱟᱹᱛᱤᱨ ᱛᱮ ᱩᱱᱤ ᱫᱚᱭ ᱡᱚᱢ ᱟᱠᱟᱫᱮᱭᱟ᱾ ᱤᱱᱟᱹ ᱛᱟᱭᱚᱢ ᱟᱛᱳ ᱨᱮᱱ ᱥᱟᱱᱟᱢ ᱦᱚᱲ ᱰᱟᱹᱱ ᱢᱮᱱᱛᱮ ᱠᱚ ᱪᱷᱟᱹᱴᱭᱟᱹᱨ ᱠᱤᱫᱤᱧᱟ᱾ ᱫᱟᱞ ᱛᱚᱞ ᱠᱟᱛᱮ ᱟᱛᱳ ᱠᱷᱚᱱ ᱠᱚ ᱞᱟᱜᱟ ᱧᱤᱨ ᱠᱮᱫ ᱞᱤᱧᱟ᱾ ᱡᱤᱣᱤ ᱡᱟᱞᱟ ᱚᱱᱟ ᱟᱛᱳ ᱠᱷᱚᱱ ᱵᱤᱴᱤ ᱛᱤᱧ ᱟᱛᱮ ᱦᱚᱲᱢᱚ ᱨᱮ ᱢᱮᱱᱟᱜ ᱟᱠᱟᱫ ᱵᱟᱸᱫᱮ ᱞᱩᱜᱽᱲᱤ ᱟᱛᱮ ᱜᱤᱧ ᱩᱰᱩᱠ ᱦᱮᱡ ᱮᱱᱟ᱾ ᱟᱛᱳ ᱨᱮ ᱚᱱᱠᱟᱱ ᱢᱤᱫ ᱦᱚᱲ ᱦᱚᱸ ᱵᱟᱠᱚ ᱛᱟᱦᱮᱸ ᱠᱟᱱᱟ, ᱡᱟᱦᱟᱸᱭ ᱟᱹᱞᱤᱧ ᱤᱫᱤ ᱠᱟᱛᱮ ᱠᱟᱛᱷᱟᱭ ᱨᱚᱲᱟ᱾ ᱟᱛᱳ ᱨᱮᱱ ᱚᱠᱚᱭ ᱦᱚᱲ ᱦᱚᱸ ᱵᱤᱵᱮᱪᱚᱱᱟ ᱠᱟᱛᱮ ᱵᱟᱠᱚ ᱧᱮᱞ ᱞᱮᱫᱟ, ᱪᱤᱠᱟᱹ ᱞᱮᱠᱟᱛᱮ ᱚᱱᱚᱱᱛᱚ ᱵᱟᱹᱵᱩ ᱫᱚᱭ ᱜᱚᱡ ᱮᱱᱟ᱾ ᱟᱨ ᱩᱱ ᱚᱠᱛᱚ ᱜᱮ ᱵᱤᱴᱤ ᱛᱤᱧᱟᱜ ᱢᱮᱫᱦᱟ ᱧᱮᱞ ᱠᱟᱛᱮᱧ ᱩᱭᱦᱟᱹᱨ ᱵᱷᱟᱵᱽᱱᱟ ᱠᱮᱫᱼᱟ, ᱚᱱᱠᱟᱱ ᱦᱟᱞᱚᱛ ᱨᱮ ᱪᱮᱫ ᱤᱧ ᱪᱤᱠᱟᱹᱭᱟ? ᱚᱠᱟ ᱛᱮᱞᱤᱧ ᱪᱟᱞᱟᱜᱼᱟ? ᱟᱨ ᱚᱠᱚᱭ ᱫᱚ ᱴᱷᱟᱶ ᱮ ᱮᱢᱟᱞᱤᱧᱟ? ᱟᱹᱞᱤᱧ ᱢᱟ ᱚᱠᱟ ᱨᱮᱦᱚᱸ ᱛᱟᱦᱮᱱ ᱴᱷᱟᱶ ᱵᱟᱠᱚ ᱮᱢᱟᱫ ᱞᱤᱧᱟ᱾ ᱟᱫᱚ ᱩᱱᱜᱤᱧ ᱜᱚᱴᱟ ᱠᱮᱫᱟ, ᱱᱟᱢᱟᱞ ᱫᱤᱥᱚᱢ ᱠᱟᱹᱢᱤᱧ ᱪᱟᱞᱟᱜᱼᱟ᱾ ᱟᱨ ᱜᱚᱴᱟ ᱥᱟᱶᱛᱮ ᱥᱮᱱᱚᱜ ᱞᱟᱹᱜᱤᱫ ᱵᱤᱴᱤ ᱛᱤᱧ ᱟᱛᱮ ᱤᱧ ᱢᱚᱦᱰᱟᱭᱮᱱᱟ᱾ ᱟᱯᱱᱟᱨ ᱛᱮ ᱚᱞ ᱦᱩᱰᱤᱧ ᱠᱟᱹᱦᱱᱤ ᱡᱷᱟᱱᱚᱢᱩᱱᱤ, ᱞᱟᱹᱭ ᱠᱮᱫᱟᱭ ᱥᱨᱟᱵᱚᱱᱤ ᱠᱤᱥᱠᱩ᱾